ᱱᱚᱣᱟ ᱫᱚ ᱟᱹᱛᱩ ᱜᱷᱟᱹᱴᱤ ᱡᱟᱦᱮᱨ ᱜᱟᱲ ᱠᱟᱱᱟ᱾ ᱟᱞᱮ ᱫᱚ ᱡᱟᱦᱮᱨ ᱜᱟᱲ ᱨᱮᱱᱟᱜ ᱦᱚᱨ ᱰᱟᱦᱟᱨ ᱞᱮ ᱥᱟᱯᱷᱟᱭᱮᱫᱼᱟ, ᱯᱷᱩᱨᱪᱟᱹᱭᱮᱫᱼᱟ᱾ ᱛᱮᱦᱮᱧ ᱠᱷᱚᱱ ᱜᱮ ᱥᱚᱨᱠᱟᱨ ᱫᱚ ᱟᱹᱛᱩ ᱫᱤᱥᱚᱢ ᱨᱮᱱᱟᱜ ᱦᱚᱨ ᱰᱟᱦᱟᱨ ᱠᱚᱭ ᱥᱟᱯᱷᱟᱭᱟ᱾ ᱟᱞᱮᱭᱟᱜ ᱡᱟᱦᱮᱨ ᱜᱟᱲ ᱵᱟᱭ ᱧᱮᱞ ᱧᱟᱢᱮᱫᱼᱟ᱾ ᱟᱫᱚ ᱥᱟᱨᱱᱟ ᱥᱮᱪᱮᱫ ᱠᱷᱚᱱ ᱜᱤᱫᱽᱨᱟᱹ ᱠᱚᱞᱮ ᱦᱮᱡ ᱟᱠᱟᱱᱟ᱾ ᱫᱟᱨᱟᱭ ᱫᱤᱱ ᱨᱮ ᱱᱟᱦᱟᱜ ᱵᱟᱦᱟ ᱥᱮᱴᱮᱨᱚᱜ ᱠᱟᱱᱟ᱾ ᱱᱤᱛᱚᱜ ᱠᱷᱚᱱ ᱵᱟᱦᱟ ᱞᱟᱹᱜᱤᱫ ᱞᱮ ᱯᱷᱩᱨᱪᱟᱹ ᱠᱟᱜ ᱠᱟᱱᱟ᱾ ᱟᱫᱚ ᱟᱞᱮ ᱫᱚ ᱯᱷᱩᱨᱪᱟᱹ ᱯᱷᱩᱨᱪᱟᱹ ᱚᱞᱚᱜ ᱦᱚᱸᱞᱮ ᱚᱞᱚᱜᱼᱟ᱾ ᱟᱫᱚ ᱜᱤᱫᱽᱨᱟᱹ ᱠᱚ ᱱᱤᱛᱚᱜ ᱤᱧ ᱯᱷᱩᱨᱪᱟᱹ ᱥᱟᱶᱛᱮ ᱩᱱᱠᱩ ᱜᱤᱫᱽᱨᱟᱹ ᱠᱚᱧ ᱦᱚᱧ ᱯᱟᱲᱦᱟᱣᱮᱫ ᱠᱚᱣᱟ᱾ ᱟᱫᱚ ᱢᱤᱫᱴᱤᱡ ᱜᱤᱫᱽᱨᱟᱹᱧ ᱦᱚᱦᱚᱣᱟᱭ ᱠᱟᱱᱟ, ᱥᱚᱧᱡᱚᱱᱟ ᱦᱟᱸᱥᱫᱟ᱾ ᱟᱫᱚ ᱩᱱᱤ ᱦᱟᱸᱜ ᱤᱧ ᱠᱩᱞᱤᱭᱮᱭᱟ, ᱟᱸᱡᱚᱢ ᱯᱮ᱾ Sanjana Hansda, you come here. I will ask in Santal, you translate it in Odia, and other will answer in English. That means they translate in English. ᱟᱢ ᱫᱚᱢ ᱯᱨᱚᱢᱤᱲᱟ ᱠᱟᱱᱟ ᱪᱮ? तुम्हें ᱯᱨᱚᱢᱤᱲᱟ ᱚᱠᱚᱭ ᱪᱮ? ᱵᱟᱝᱟ, ᱤᱧ ᱫᱚ ᱯᱨᱚᱢᱤᱲᱟ ᱫᱚᱧ ᱵᱟᱝ ᱠᱟᱱᱟ᱾ ନା, ମୁଁ ᱯᱨᱚᱢᱤଳା ନୁହେଁ। ᱟᱢ ᱫᱚᱢ ᱚᱠᱚᱭ ᱠᱟᱱᱟ? ତୁମେ କିଏ? ᱤᱧ ᱫᱚᱧ ᱥᱚᱧᱡᱚᱱᱟ ᱦᱟᱸᱥᱫᱟᱜ ᱠᱟᱱᱟ᱾ ମୁଁ ସଞ୍ଜନା ହାଁସଦା। ᱱᱚᱣᱟ ᱫᱚ ᱵᱩᱨᱩ ᱠᱟᱱᱟ ᱪᱮ? ଏହା ଗୋଟିଏ ବଣ ଅଟେ କି? ᱵᱟᱝᱟ, ᱱᱚᱣᱟ ᱫᱚ ᱵᱩᱨᱩ ᱫᱚ ᱵᱟᱝ ᱠᱟᱱᱟ᱾ ନା, ଏହା ଗୋଟିଏ ବଣ ନୁହେଁ। ᱱᱚᱣᱟ ᱫᱚ ᱪᱮᱫ ᱠᱟᱱᱟ? ଏହା କ'ଣ ଅଟେ? ᱱᱚᱣᱟ ᱫᱚ ᱡᱟᱦᱮᱨ ᱜᱟᱲ ᱠᱟᱱᱟ᱾ ଏହା ଗୋଟିଏ ଜାହେର ଗାଡ଼ ଅଟେ। ᱱᱚᱣᱟ ᱫᱚ ᱟᱯᱮᱭᱟᱜ ᱡᱟᱦᱮᱨ ᱜᱟᱲ ᱠᱟᱱᱟ ᱪᱮ? ଏହା ତୁମର ଜାହେର ଗାଡ଼ ଅଟେ କି? ᱵᱟᱝᱟ, ᱱᱚᱣᱟ ᱫᱚ ᱟᱞᱮᱭᱟᱜ ᱡᱟᱦᱮᱨ ᱜᱟᱲ ᱵᱟᱝ ᱠᱟᱱᱟ᱾ ନା, ଏହା ଆମର ଜାହେର ଗାଡ଼ ନୁହେଁ। ᱱᱚᱣᱟ ᱫᱚ ᱚᱠᱚᱭᱟᱜ ᱡᱟᱦᱮᱨ ᱜᱟᱲ ᱠᱟᱱᱟ? ଏହା କାହାର ଜାହେର ଗାଡ଼? Whose ᱡᱟᱦᱮᱨ ᱜᱟᱲ is this? ᱱᱚᱣᱟ ᱫᱚ ᱟᱥᱩᱨ ᱜᱷᱟᱹᱴᱤ ᱡᱟᱦᱮᱨ ᱜᱟᱲ ᱠᱟᱱᱟ᱾ ଏହା ଅସୁର ଘାଟି ଜାହେର ଗାଡ଼। ᱟᱯᱮ ᱟᱹᱛᱩ ᱧᱩᱛᱩᱢ ᱫᱚ ᱪᱮᱫ ᱠᱟᱱᱟ? ତୁମର ଗାଁର ନାମ କ'ଣ? ᱟᱯᱮ ᱟᱹᱛᱩ ᱧᱩᱛᱩᱢ ᱫᱚ ᱟᱥᱩᱨ ᱜᱷᱟᱹᱴᱤ ᱠᱟᱱᱟ ᱪᱮ? ତୁମର ଗାଁର ନାମ ଅସୁର ଘାଟି ଅଟେ କି? Is your village name Asur Ghati? ᱟᱨ ᱵᱟᱝᱠᱷᱟᱱ ᱫᱚ is the name of your village Asur Ghati? ᱞᱟᱹᱭ ᱯᱮ, is the name of your village is Asur Ghati? ᱵᱷᱩᱞ ᱧᱚᱜ ᱮᱱᱟ, is ᱫᱚ ᱵᱟᱨ ᱫᱷᱟᱣ ᱵᱟᱭ ᱞᱟᱜᱟᱜᱼᱟ᱾ Is the name of your village Asur Ghati? ᱵᱟᱝᱟ, ᱟᱞᱮ ᱟᱹᱛᱩ ᱧᱩᱛᱩᱢ ᱟᱥᱩᱨ ᱜᱷᱟᱹᱴᱤ ᱵᱟᱝᱟ᱾ ନା, ଆମ ଗାଁର ନାମ ଅସୁର ଘାଟି ନୁହେଁ। No, the name of our village not Asur Ghati. ᱟᱯᱮ ᱟᱹᱛᱩ ᱧᱩᱛᱩᱢ ᱫᱚ ᱪᱮᱫ? ତୁମର ଗାଁର ନାମ କି? What is your village name? ᱟᱞᱮ ᱟᱹᱛᱩ ᱧᱩᱛᱩᱢ ᱫᱚ ᱥᱟᱯᱜᱷᱚᱨᱟ᱾ ଆମ ଗାଁର ନାମ ସାପଘରା। ᱟᱫᱚ ᱱᱚᱜᱼᱚ ᱱᱚᱝᱠᱟ ᱜᱮ ᱢᱤᱫᱴᱤᱡ ᱢᱤᱫᱴᱤᱡ ᱟᱞᱮ ᱫᱚᱞᱮ ᱠᱩᱞᱤᱜᱼᱟ, ᱠᱟᱹᱢᱤ ᱦᱚᱸᱞᱮ ᱠᱟᱹᱢᱤᱭᱟ᱾ ᱟᱨ ᱚᱞᱚᱜ ᱦᱚᱸᱞᱮ ᱚᱞᱚᱜᱼᱟ᱾ ᱟᱫᱚ ᱟᱞᱮ ᱫᱚ ᱚᱱᱟ ᱚᱞᱚᱜ ᱥᱟᱶ ᱥᱟᱶᱛᱮ ᱟᱞᱮ ᱫᱚ ᱠᱚᱢᱯᱟᱞᱥᱟᱨᱤ ᱚᱞ ᱪᱤᱠᱤ ᱞᱮ ᱚᱞᱚᱜᱼᱟ, ᱚᱱᱟ ᱥᱟᱶᱛᱮ ᱤᱝᱞᱤᱥ, ᱩᱲᱤᱭᱟᱹ, ᱡᱟᱦᱟᱸ ᱜᱮ ᱩᱲᱤᱥᱥᱟ ᱜᱚᱵᱷᱢᱮᱱᱴᱟᱜ ᱠᱷᱚᱥᱲᱟ ᱦᱤᱥᱟᱹᱵ, ᱯᱟᱴᱷᱚ ᱠᱷᱚᱥᱲᱟ ᱦᱤᱥᱟᱹᱵ ᱛᱮ ᱯᱟᱲᱦᱟᱣ ᱦᱩᱭᱩᱜᱼᱟ, ᱚᱱᱟᱞᱮ ᱯᱟᱲᱦᱟᱣᱼᱟ᱾ ᱟᱫᱚ ᱟᱞᱮ ᱫᱚ ᱮᱱᱮᱡ ᱦᱚᱸᱞᱮ ᱮᱱᱮᱡᱼᱟ, ᱥᱮᱨᱮᱧ ᱦᱚᱸᱞᱮ ᱥᱮᱨᱮᱧᱟ, ᱡᱚᱛᱚᱣᱟᱜ ᱜᱮ᱾ ᱟᱫᱚ ᱦᱚᱲ ᱫᱚ ᱪᱮᱫ ᱠᱚ ᱢᱮᱱᱟ, ᱚᱱᱟ ᱫᱚ ᱵᱟᱞᱮ ᱵᱟᱲᱟᱭᱟ᱾ ᱟᱫᱚ ᱱᱤᱛᱚᱜ ᱫᱚ ᱟᱞᱮ ᱫᱚ ᱡᱟᱦᱮᱨ ᱜᱟᱲ ᱨᱮᱞᱮ ᱡᱚᱦᱟᱨᱚᱜᱼᱟ, ᱡᱟᱦᱮᱨ ᱫᱚ ᱵᱟᱞᱮ ᱵᱚᱞᱚᱱᱟ᱾ ᱱᱟᱭᱠᱮ ᱵᱟᱵᱟ ᱢᱮᱱ ᱟᱠᱟᱫᱼᱟ, ᱡᱟᱦᱮᱨ ᱫᱚ ᱟᱞᱚᱯᱮ ᱵᱚᱞᱚᱱᱟ, ᱵᱟᱦᱨᱮ ᱠᱷᱚᱱ ᱜᱮ ᱡᱚᱦᱟᱨ ᱯᱮ᱾ Stand up in line, stand up in line, put your palm together, put your palm together, close your eyes. ᱡᱚᱦᱟᱨ ᱜᱚᱸᱥᱟᱭ ᱫᱷᱚᱨᱢᱚ ᱟᱵᱟ᱾ ᱡᱚᱦᱟᱨ ᱜᱚᱸᱥᱟᱭ ᱡᱟᱦᱮᱨ ᱜᱟᱲ ᱵᱚᱸᱜᱟ ᱠᱚ᱾ ᱡᱚᱦᱟᱨ ᱜᱚᱸᱥᱟᱭ ᱡᱟᱦᱮᱨ ᱟᱭᱳ᱾ ᱡᱚᱦᱟᱨ ᱜᱚᱸᱥᱟᱭ ᱢᱟᱨᱟᱝ ᱵᱩᱨᱩ᱾ ᱡᱚᱦᱟᱨ ᱜᱚᱸᱥᱟᱭ ᱢᱚᱬᱮ ᱠᱚ ᱛᱩᱨᱩᱭ ᱠᱚ᱾ ᱡᱚᱦᱟᱨ ᱜᱚᱸᱥᱟᱭ ᱥᱤᱧ ᱪᱟᱸᱫᱚ᱾ ᱡᱚᱦᱟᱨ ᱜᱚᱸᱥᱟᱭ ᱧᱤᱫᱟᱹ ᱪᱟᱸᱫᱚ᱾ ᱦᱚᱭ ᱨᱤᱢᱤᱞ᱾ ᱫᱟᱜ ᱫᱷᱟᱹᱨᱛᱤ᱾ ᱟᱞᱮᱭᱟᱜ ᱜᱚᱰ ᱡᱚᱦᱟᱨ ᱟᱛᱟᱝ ᱠᱟᱜ ᱢᱮ᱾ ᱟᱞᱮᱭᱟᱜ ᱡᱤᱣᱤ ᱦᱚᱲᱢᱚ ᱱᱤᱨᱟᱹᱭ ᱜᱮ ᱛᱟᱦᱮᱱ ᱢᱟ, ᱱᱤᱯᱷᱩᱴ ᱜᱮ ᱛᱟᱦᱮᱱ ᱢᱟ᱾ ᱚᱲᱟᱜ ᱨᱮ, ᱜᱷᱟᱨᱚᱸᱡᱽ ᱨᱮ, ᱜᱷᱟᱨᱚᱸᱡᱤᱭᱟᱹ ᱠᱚ, ᱟᱭᱳ ᱵᱟᱵᱟ, ᱵᱚᱭᱦᱟ ᱢᱤᱥᱤ, ᱡᱚᱛᱚ ᱜᱮ ᱵᱩᱜᱤ ᱨᱮᱠᱚ ᱛᱟᱦᱮᱱ ᱢᱟ᱾ ᱡᱚᱢᱟᱜ ᱧᱩᱣᱟᱜ, ᱰᱟᱦᱟᱨ ᱠᱚ ᱞᱟᱦᱟᱨ ᱠᱚᱜ ᱛᱟᱞᱮ ᱢᱟ᱾ ᱟᱞᱮ ᱦᱚᱸ ᱚᱞᱚᱜ ᱯᱚᱲᱦᱚᱱ ᱰᱟᱦᱟᱨ ᱞᱮ ᱯᱟᱸᱡᱟ ᱧᱟᱢ ᱢᱟ᱾ ᱫᱤᱥᱚᱢ ᱨᱮ ᱮᱴᱟᱜ ᱱᱟᱯᱟᱭ ᱱᱟᱜᱟᱨᱤᱭᱟᱹ ᱞᱮᱠᱟᱞᱮ ᱦᱩᱭ ᱠᱚᱜ ᱢᱟ᱾ ᱟᱞᱮᱭᱟᱜ ᱡᱤᱣᱤ ᱡᱤᱵᱚᱱ ᱟᱯᱮ ᱨᱮᱜᱮ ᱞᱮ ᱟᱞᱟᱭ ᱠᱮᱜᱼᱟ᱾ ᱥᱟᱹᱨᱤᱭᱟᱞᱮ ᱯᱮ, ᱥᱟᱹᱠᱷᱭᱟᱹ ᱛᱟᱞᱮ ᱯᱮ᱾ ᱡᱚᱦᱟᱨ᱾